ᱥᱟᱱᱛᱟᱞ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱚᱠᱟ ᱵᱮᱭᱟᱱ ᱠᱟᱱᱟ, ᱚᱱᱟ ᱦᱚᱸᱠᱚ ᱵᱟᱹᱲᱤᱡ ᱫᱟ, ᱟᱨ ᱞᱤᱯᱤ ᱢᱟ ᱥᱮ ᱵᱟᱹᱲᱤᱡ ᱜᱮ᱾ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ ᱪᱮᱫ ᱦᱚᱸ ᱵᱟᱝ ᱵᱩᱡᱷᱟᱹᱜᱼᱟ᱾ ᱰᱩᱢᱠᱟ ᱡᱮᱞᱟ ᱨᱮᱱᱟᱜ ᱥᱟᱱᱛᱟᱞ ᱯᱟᱨᱜᱟᱱᱟ ᱠᱚᱞᱮᱡᱽ ᱨᱮ ᱡᱟᱦᱟᱸᱭ ᱯᱟᱹᱴᱷᱩᱣᱟᱹ ᱠᱚ ᱚᱞᱪᱤᱠᱤ ᱞᱤᱯᱤ ᱠᱚ ᱵᱤᱨᱳᱫᱷ ᱮᱫᱟ, ᱛᱚ ᱟᱵᱚ ᱡᱩᱫᱤ ᱵᱚᱱ ᱧᱮᱞᱟ, ᱱᱩᱠᱩ ᱯᱟᱹᱴᱷᱩᱣᱟᱹ ᱠᱚ ᱥᱟᱹᱨᱤᱜᱮ ᱠᱤ ᱥᱟᱱᱛᱟᱲ ᱠᱟᱱᱟ ᱠᱚ? ᱡᱟᱦᱟᱸᱭ ᱫᱚ ᱥᱟᱹᱨᱤᱜᱮ ᱥᱟᱱᱛᱟᱲ ᱠᱟᱱᱟᱭ, ᱛᱟᱦᱚᱞᱮ ᱠᱷᱟᱱ ᱩᱱᱤ ᱫᱚ ᱟᱵᱚᱣᱟᱜ ᱡᱟᱦᱟᱸ ᱚᱞᱪᱤᱠᱤ ᱞᱤᱯᱤ, ᱱᱚᱣᱟ ᱫᱚ ᱵᱟᱭ ᱵᱤᱨᱳᱫᱷᱟ᱾ ᱡᱩᱫᱤ ᱟᱭᱟᱜ ᱵᱚᱦᱚᱜ ᱥᱮ ᱟᱡ ᱵᱮᱥ ᱢᱮᱱᱟᱭᱟ ᱢᱟᱱᱚᱥᱤᱠ ᱵᱷᱟᱵᱽᱛᱮ, ᱛᱟᱦᱚᱞᱮ ᱠᱷᱟᱱ ᱫᱚ ᱩᱱᱤ ᱫᱚ ᱱᱚᱣᱟ ᱚᱞᱪᱤᱠᱤ ᱞᱤᱯᱤ ᱫᱚ ᱵᱟᱭ ᱵᱤᱨᱳᱫᱷᱟ᱾ ᱟᱨ ᱟᱵᱚ ᱵᱤᱵᱷᱤᱱᱱᱚ ᱢᱟᱫᱽᱫᱷᱚᱢ ᱛᱮᱵᱚᱱ ᱵᱟᱲᱟᱭ ᱫᱟᱲᱮᱭᱟᱜ ᱠᱟᱱᱟ, ᱚᱸᱰᱮ ᱡᱟᱦᱟᱸᱭ ᱯᱟᱹᱴᱷᱩᱣᱟᱹ ᱠᱚ, ᱡᱟᱦᱟᱸᱭ ᱫᱚ ᱚᱞᱪᱤᱠᱤ ᱠᱚ ᱵᱤᱨᱳᱫᱷᱮᱜᱼᱟ, ᱩᱱᱠᱩ ᱠᱚᱫᱚ ᱥᱟᱱᱛᱟᱲ ᱛᱮᱠᱚ ᱨᱚᱲᱮᱫ ᱨᱮᱦᱚᱸ, ᱟᱵᱚᱣᱟᱜ ᱡᱟᱦᱟᱸ ᱯᱨᱚᱠᱨᱤᱛᱤ ᱯᱩᱡᱟᱨᱤ ᱫᱷᱚᱨᱚᱢ ᱥᱮ ᱟᱵᱚ ᱡᱟᱦᱟᱸᱭ ᱫᱚ ᱟᱹᱫᱤᱵᱟᱹᱥᱤ, ᱱᱩᱠᱩ ᱫᱚ ᱥᱟᱱᱛᱟᱲ ᱛᱮᱠᱚ ᱨᱚᱲᱮᱫ ᱨᱮᱦᱚᱸ ᱮᱴᱟᱜ ᱫᱷᱚᱨᱚᱢ ᱨᱮᱠᱚ ᱩᱪᱟᱹᱲ ᱟᱠᱟᱱᱟ, ᱢᱮᱱᱮᱫ ᱫᱚ ᱟᱠᱚᱣᱟᱜ ᱫᱷᱚᱨᱚᱢ ᱠᱚ ᱵᱚᱫᱚᱞ ᱟᱠᱟᱫᱟ᱾ ᱚᱱᱠᱟᱱ ᱯᱟᱹᱴᱷᱩᱣᱟᱹ ᱠᱚᱠᱚ ᱧᱮᱞᱚᱜ ᱠᱟᱱᱟ, ᱚᱸᱰᱮ ᱠᱚ ᱵᱤᱨᱳᱫᱷ ᱮᱫᱟ᱾ ᱟᱫᱚ ᱟᱵᱚ ᱡᱩᱫᱤ ᱵᱚᱱ ᱞᱟᱹᱭᱟ ᱡᱮ ᱪᱮᱫᱟᱜ ᱱᱩᱠᱩ ᱯᱟᱹᱴᱷᱩᱣᱟᱹ ᱠᱚ ᱵᱤᱨᱳᱫᱷᱮᱜᱼᱟ ᱠᱚ, ᱥᱟᱵᱷᱟᱵᱤᱠ ᱵᱷᱟᱵᱽᱛᱮ ᱡᱩᱫᱤ ᱟᱵᱚ ᱵᱚᱱ ᱧᱮᱞᱟ ᱡᱮ ᱟᱵᱚᱣᱟᱜ ᱡᱟᱦᱟᱸ ᱫᱷᱚᱨᱚᱢ ᱠᱚᱨᱚᱢ, ᱞᱟᱭᱼᱞᱟᱠᱪᱟᱨ, ᱥᱚᱝᱥᱠᱨᱤᱛᱤ, ᱱᱚᱣᱟ ᱵᱟᱧᱪᱟᱣ ᱞᱟᱹᱜᱤᱫ ᱟᱵᱚ ᱫᱚᱵᱚᱱ ᱞᱟᱹᱭᱮᱜᱼᱟ ᱡᱮ ᱢᱤᱫᱴᱟᱝ ᱞᱤᱯᱤ ᱡᱟᱦᱟᱸ ᱛᱮᱫᱚ ᱟᱵᱚ ᱵᱚᱱ ᱚᱞ ᱯᱷᱚᱴᱮᱞ ᱫᱟᱲᱮᱭᱟᱜ ᱠᱟᱱᱟ, ᱚᱱᱠᱟᱱᱟᱜ ᱞᱤᱯᱤ ᱛᱮ ᱟᱵᱚ ᱵᱚᱱ ᱚᱞ ᱫᱚᱦᱚᱭᱟ ᱢᱮᱱᱛᱮ᱾ ᱟᱨ ᱟᱵᱚ ᱱᱚᱣᱟ ᱦᱚᱸᱵᱚᱱ ᱵᱟᱰᱟᱭᱟ ᱡᱮ ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱦᱟᱨᱟᱦᱟ ᱥᱮ ᱚᱱᱟ ᱛᱮᱜᱮ ᱢᱟᱨᱟᱝᱼᱟ᱾ ᱛᱚ ᱛᱮᱦᱮᱧ ᱟᱵᱚ ᱵᱚᱱ ᱧᱮᱞᱮᱜᱼᱟ ᱡᱮ ᱟᱵᱚᱣᱟᱜ ᱱᱤᱡᱚᱥᱥᱚ ᱞᱤᱯᱤ, ᱚᱞᱪᱤᱠᱤ ᱞᱤᱯᱤ ᱢᱮᱱᱟᱜ ᱨᱮᱦᱚᱸ, ᱪᱮᱫᱟᱜ ᱛᱟᱦᱞᱮ ᱚᱱᱟᱛᱮ ᱵᱟᱝ ᱠᱟᱛᱮ ᱮᱴᱟᱜᱟᱜ ᱞᱤᱯᱤ ᱛᱮ ᱟᱵᱚ ᱟᱵᱚᱣᱟᱜ ᱫᱷᱚᱨᱚᱢ ᱠᱚᱨᱚᱢ ᱥᱮ ᱟᱵᱚᱣᱟᱜ ᱱᱟᱜᱟᱢ ᱨᱮᱱᱟᱜ ᱠᱟᱛᱷᱟ ᱠᱚᱵᱚᱱ ᱚᱞ ᱫᱚᱦᱚᱭᱟ᱾ ᱟᱵᱚᱣᱟᱜ ᱫᱷᱚᱨᱚᱢ ᱠᱚᱨᱚᱢ ᱱᱟᱜᱟᱢ ᱨᱮᱱᱟᱜ ᱠᱟᱛᱷᱟ ᱠᱚ ᱚᱞ ᱫᱚᱦᱚᱭ ᱞᱟᱹᱜᱤᱫ ᱟᱵᱚ ᱫᱚ ᱱᱤᱨᱫᱤᱥᱴᱚ ᱢᱤᱫᱴᱟᱝ ᱞᱤᱯᱤ, ᱡᱟᱦᱟᱸ ᱫᱚ ᱚᱞᱪᱤᱠᱤ ᱞᱤᱯᱤ, ᱱᱚᱣᱟ ᱛᱮᱜᱮ ᱚᱞ ᱫᱚᱦᱚᱭ ᱞᱟᱜᱟᱣ ᱵᱚᱱ ᱦᱩᱭᱩᱜᱼᱟ᱾ ᱢᱮᱱᱠᱷᱟᱱ ᱱᱩᱠᱩ ᱯᱟᱹᱴᱷᱩᱣᱟᱹ ᱠᱚ ᱪᱮᱫᱟᱜ ᱠᱚ ᱵᱤᱨᱳᱫᱷ ᱮᱫᱟ? ᱱᱚᱣᱟ ᱨᱮᱱᱟᱜ ᱠᱟᱨᱚᱱ ᱫᱚ ᱱᱚᱣᱟ ᱜᱮ, ᱡᱟᱦᱟᱸᱭ ᱯᱟᱹᱴᱷᱩᱣᱟᱹ ᱫᱚ ᱟᱵᱚᱣᱟᱜ ᱡᱟᱦᱟᱸ ᱥᱟᱱᱛᱟᱲᱟᱜ ᱫᱷᱚᱨᱚᱢ, ᱟᱵᱚ ᱡᱟᱦᱟᱸ ᱟᱹᱫᱤᱵᱟᱹᱥᱤ ᱥᱟᱱᱛᱟᱲ, ᱟᱵᱚᱣᱟᱜ ᱡᱟᱦᱟᱸ ᱫᱷᱚᱨᱚᱢ, ᱱᱚᱣᱟ ᱠᱷᱚᱱ ᱮᱴᱟᱜ ᱫᱷᱚᱨᱚᱢᱮ ᱦᱟᱛᱟᱣ ᱟᱠᱟᱫ ᱫᱚ, ᱢᱮᱱᱮᱫ ᱫᱚ ᱩᱱᱤᱭᱟᱜ ᱡᱟᱦᱟᱸ ᱫᱷᱚᱨᱚᱢ ᱠᱚᱨᱚᱢ, ᱞᱟᱭ ᱞᱟᱠᱪᱟᱨ, ᱥᱟᱱᱟᱢᱟᱜ ᱜᱮ ᱵᱚᱫᱚᱞ ᱟᱠᱟᱱ ᱛᱟᱭᱟ᱾ ᱛᱟᱦᱚᱞᱮ ᱠᱷᱟᱱ ᱟᱵᱚ ᱵᱚᱱ ᱞᱟᱹᱭᱮᱫ ᱫᱚ ᱡᱮ ᱟᱵᱚᱣᱟᱜ ᱱᱚᱣᱟ ᱫᱷᱚᱨᱚᱢ ᱠᱚᱨᱚᱢ, ᱥᱚᱝᱥᱠᱨᱤᱛᱤ, ᱞᱟᱭ ᱞᱟᱠᱪᱟᱨ ᱵᱟᱧᱪᱟᱣ ᱞᱟᱹᱜᱤᱫ ᱟᱵᱚ ᱫᱚ ᱚᱞᱪᱤᱠᱤ ᱞᱤᱯᱤ ᱛᱮ ᱚᱱᱟ ᱠᱚ ᱚᱞ ᱠᱟᱛᱮ ᱵᱚᱱ ᱫᱚᱦᱚᱭᱟ ᱢᱮᱱᱛᱮ᱾ ᱢᱮᱱᱠᱷᱟᱱ ᱩᱱᱤᱭᱟᱜ ᱢᱟᱛᱚ ᱟᱭᱟᱜ ᱫᱷᱚᱨᱚᱢ ᱠᱚᱨᱚᱢ, ᱞᱟᱭ ᱞᱟᱠᱪᱟᱨ ᱡᱚᱛᱚᱣᱟᱜ ᱜᱮ ᱵᱚᱫᱚᱞ ᱟᱠᱟᱱ ᱛᱟᱭᱟ᱾ ᱪᱮᱫᱟᱜ ᱥᱮ ᱩᱱᱤ ᱫᱚ ᱮᱴᱟᱜ ᱫᱷᱚᱨᱚᱢ ᱨᱮ ᱪᱟᱞᱟᱣ ᱟᱠᱟᱱᱟᱭ᱾ ᱛᱟᱦᱚᱞᱮ ᱠᱷᱟᱱ ᱩᱱᱤ ᱫᱚ ᱪᱮᱫᱟᱜ ᱮ ᱥᱟᱯᱳᱨᱴᱟ? ᱚᱱᱟ ᱛᱮᱜᱮ ᱯᱟᱞᱮᱱ ᱱᱩᱠᱩ ᱡᱟᱦᱟᱸᱭ ᱥᱟᱱᱛᱟᱲ ᱛᱮᱠᱚ ᱨᱚᱨᱚᱲ ᱠᱟᱱ ᱫᱚ, ᱱᱩᱠᱩ ᱯᱟᱹᱴᱷᱩᱣᱟᱹ ᱠᱚ ᱟᱵᱚᱣᱟᱜ ᱱᱚᱣᱟ ᱚᱞᱪᱤᱠᱤ ᱞᱤᱯᱤ ᱵᱟᱠᱚ ᱵᱟᱛᱟᱣᱮᱫᱼᱟ ᱥᱮ ᱵᱟᱝ ᱵᱟᱛᱟᱣ ᱨᱮᱱᱟᱜ ᱠᱟᱛᱷᱟ ᱠᱚ ᱨᱚᱲᱮᱫᱼᱟ᱾ ᱥᱟᱶ ᱥᱟᱶᱛᱮ ᱚᱸᱰᱮ ᱛᱮᱦᱮᱧ ᱧᱮᱞᱚᱜ ᱠᱟᱱᱟ, ᱟᱹᱰᱤ ᱟᱭᱢᱟ ᱠᱟᱛᱷᱟ ᱚᱸᱰᱮ ᱠᱚ ᱨᱚᱲᱮᱫᱼᱟ, ᱡᱟᱦᱟᱸ ᱨᱮᱱᱟᱜ ᱫᱚ ᱠᱳᱱᱳ ᱡᱩᱠᱛᱤ ᱦᱚᱸ ᱵᱟᱹᱱᱩᱜᱼᱟ᱾ ᱪᱮᱫ ᱞᱮᱠᱟ ᱞᱟᱹᱭ ᱜᱟᱱᱚᱜᱼᱟ ᱡᱮ ᱩᱱᱠᱩ ᱠᱚ ᱞᱟᱹᱭᱮᱫᱼᱟ ᱡᱮ ᱚᱞᱪᱤᱠᱤ ᱞᱤᱯᱤ ᱫᱚ ᱟᱵᱚᱣᱟᱜ ᱥᱚᱢᱟᱡᱽ ᱥᱚᱝᱥᱠᱨᱤᱛᱤ ᱵᱟᱹᱲᱤᱡᱮᱜᱼᱟᱭ, ᱢᱮᱱᱠᱷᱟᱱ ᱞᱤᱯᱤ ᱫᱚ ᱵᱟᱭ ᱵᱟᱹᱲᱤᱡᱮᱜᱼᱟ᱾ ᱞᱤᱯᱤ ᱢᱟᱱᱮ ᱡᱟᱦᱟᱸ ᱫᱚ ᱵᱚᱨᱱᱚ ᱥᱮ ᱡᱟᱦᱟᱸ ᱞᱮᱴᱟᱨ ᱠᱚ, ᱚᱱᱟ ᱞᱤᱯᱤ ᱫᱚ ᱵᱟᱭ ᱵᱟᱹᱲᱤᱡᱮᱜᱼᱟ᱾ ᱟᱵᱚ ᱡᱟᱦᱟᱸ ᱵᱚᱱ ᱨᱚᱨᱚᱲ ᱠᱟᱱ ᱫᱚ, ᱚᱱᱟ ᱜᱮ ᱵᱷᱩᱞ ᱛᱟᱵᱚᱱ᱾ ᱡᱟᱦᱟᱸ ᱨᱮ ᱟᱵᱚᱣᱟᱜ ᱡᱟᱦᱟᱸ ᱥᱚᱢᱯᱚᱨᱠᱚ ᱨᱮᱱᱟᱜ ᱦᱩᱭᱩᱜ ᱠᱟᱛᱷᱟ, ᱚᱱᱟ ᱵᱟᱝ ᱠᱟᱛᱮᱫ ᱟᱵᱚ ᱫᱚ ᱮᱴᱟᱜ ᱵᱚᱱ ᱨᱚᱨᱚᱲ ᱠᱟᱱᱟ᱾ ᱚᱱᱟᱛᱮ ᱱᱚᱰᱮ ᱦᱚᱸᱧ ᱞᱟᱹᱭᱟ, ᱱᱚᱰᱮ ᱱᱚᱣᱟ ᱞᱤᱯᱤ ᱵᱤᱨᱳᱫᱷ ᱨᱮᱱᱟᱜ ᱫᱚ ᱠᱳᱱᱳ ᱠᱟᱛᱷᱟ ᱜᱮ ᱵᱟᱝ ᱠᱟᱱᱟ᱾ ᱥᱟᱶ ᱥᱟᱶᱛᱮ ᱱᱚᱰᱮ ᱱᱩᱠᱩ ᱯᱟᱹᱴᱷᱩᱣᱟᱹ ᱠᱚ ᱟᱨ ᱢᱤᱫᱴᱟᱝ ᱠᱟᱛᱷᱟ ᱞᱟᱹᱭ ᱞᱟᱹᱠᱛᱤ ᱠᱟᱱᱟ ᱡᱮ ᱡᱟᱦᱟᱸ ᱫᱚ ᱜᱚᱴᱟ ᱵᱷᱟᱨᱚᱛ ᱵᱚᱨᱥᱚ ᱥᱮ ᱥᱟᱨᱟ ᱵᱤᱥᱥᱚ ᱨᱮᱱ ᱥᱟᱱᱛᱟᱲ ᱠᱚᱣᱟᱜ ᱥᱮᱱᱴᱤᱢᱮᱱᱴ, ᱡᱟᱦᱟᱸ ᱫᱚ ᱚᱞᱪᱤᱠᱤ ᱞᱤᱯᱤ, ᱱᱚᱣᱟ ᱛᱮᱦᱮᱧ ᱩᱱᱠᱩ ᱠᱚ ᱞᱟᱹᱞᱟᱹᱭ ᱠᱟᱱᱟ ᱵᱟᱝᱢᱟ ᱚᱞᱪᱤᱠᱤ ᱞᱤᱯᱤ ᱫᱚ ᱵᱟᱝ ᱵᱮᱥᱟ ᱢᱮᱱᱛᱮ᱾ ᱟᱯᱮ ᱵᱟᱯᱮ ᱠᱩᱥᱤᱭᱟᱜ ᱠᱟᱱᱟ ᱥᱮ ᱟᱯᱮ ᱚᱱᱟᱛᱮ ᱵᱟᱝᱯᱮ ᱚᱞᱟ, ᱱᱚᱣᱟ ᱫᱚ ᱟᱯᱮᱭᱟᱜ ᱵᱮᱯᱟᱨ᱾ ᱢᱮᱱᱠᱷᱟᱱ ᱡᱟᱦᱟᱸ ᱫᱚ ᱱᱤᱛᱚᱜ ᱥᱟᱱᱟᱢ ᱥᱟᱱᱛᱟᱲ ᱠᱚ ᱠᱩᱥᱤᱭᱟᱜ ᱠᱟᱱᱟ, ᱥᱟᱱᱟᱢ ᱥᱟᱱᱛᱟᱲ ᱢᱟᱹᱱᱢᱤ ᱠᱚ ᱵᱷᱟᱹᱜᱤᱭᱟᱜ ᱠᱟᱱᱟ, ᱚᱱᱟ ᱡᱩᱫᱤ ᱟᱯᱮ ᱯᱮ ᱞᱟᱹᱭᱟ ᱡᱮ ᱵᱟᱝ ᱵᱮᱥᱟ, ᱛᱟᱦᱚᱞᱮ ᱠᱷᱟᱱ ᱱᱚᱣᱟ ᱫᱚ ᱵᱮᱥ ᱠᱟᱛᱷᱟ ᱫᱚ ᱵᱟᱝ, ᱱᱚᱣᱟ ᱫᱚ ᱵᱟᱹᱲᱤᱡ ᱠᱟᱛᱷᱟ᱾ ᱱᱚᱣᱟ ᱵᱤᱨᱩᱫᱽ ᱨᱮ ᱞᱤᱜᱟᱞ ᱮᱠᱥᱮᱱ ᱦᱚᱸ ᱦᱟᱛᱟᱣ ᱨᱮᱱᱟᱜ ᱫᱚᱨᱠᱟᱨ ᱢᱮᱱᱟᱜᱼᱟ᱾ ᱪᱮᱫᱟᱜ ᱥᱮ ᱟᱵᱚᱣᱟᱜ ᱥᱟᱱᱛᱟᱞᱤ ᱯᱟᱹᱨᱥᱤ ᱡᱟᱦᱟᱸᱛᱮ ᱚᱞᱚᱜ ᱠᱟᱱ ᱚᱞᱪᱤᱠᱤ ᱞᱤᱯᱤ, ᱱᱚᱣᱟ ᱵᱟᱹᱲᱤᱡ ᱢᱮᱱ ᱢᱟᱱᱮ ᱟᱵᱚ ᱥᱟᱱᱟᱢ ᱥᱟᱱᱛᱟᱲ ᱠᱚᱜᱮ ᱚᱯᱚᱢᱟᱱ᱾ ᱟᱨ ᱱᱚᱰᱮ ᱟᱵᱚ ᱡᱟᱦᱟᱸ ᱵᱚᱱ ᱧᱮᱞᱮᱫ ᱫᱚ ᱵᱤᱨᱩᱫᱷᱮᱜᱼᱟ ᱠᱚ, ᱡᱟᱦᱟᱸ ᱛᱤᱱᱟᱹᱜ ᱫᱤᱱ ᱜᱮ ᱡᱟᱦᱟᱸ ᱞᱮᱠᱟ ᱜᱮ ᱵᱤᱨᱩᱫᱷ ᱯᱮᱥᱮ, ᱛᱮᱦᱮᱧ ᱵᱟᱝ ᱨᱮᱦᱚᱸ ᱦᱟᱯᱮᱱ ᱫᱤᱱ ᱥᱮ ᱢᱤᱫ ᱵᱟᱨ ᱥᱮᱨᱢᱟ ᱯᱚᱨᱮ ᱦᱚᱞᱮᱣ ᱚᱞᱪᱤᱠᱤ ᱞᱤᱯᱤ ᱫᱚ ᱞᱟᱹᱜᱩᱜ ᱜᱮᱭᱟ᱾ ᱪᱮᱫᱟᱜ ᱥᱮ ᱱᱚᱣᱟ ᱛᱮᱜᱮ ᱟᱵᱚ ᱥᱟᱱᱛᱟᱲ ᱠᱚᱫᱚ ᱟᱵᱚᱣᱟᱜ ᱥᱟᱱᱟᱢᱟᱜ ᱡᱤᱱᱤᱥ ᱚᱞ ᱠᱟᱛᱮ ᱵᱚᱱ ᱫᱚᱦᱚ ᱫᱟᱲᱮᱭᱟᱜᱼᱟ᱾ ᱟᱵᱚ ᱡᱩᱫᱤ ᱱᱚᱣᱟᱛᱮ ᱵᱟᱵᱚᱱ ᱚᱞ ᱫᱚᱦᱚᱭᱟ, ᱱᱚᱣᱟ ᱚᱞᱪᱤᱠᱤ ᱞᱤᱯᱤ ᱛᱮ ᱟᱵᱚᱣᱟᱜ ᱫᱷᱚᱨᱚᱢ ᱠᱚᱨᱚᱢ ᱥᱮ ᱟᱵᱚᱣᱟᱜ ᱱᱟᱜᱟᱢ ᱨᱮᱱᱟᱜ ᱠᱟᱛᱷᱟ ᱠᱚ ᱥᱮ ᱟᱵᱚᱣᱟᱜ ᱥᱟᱱᱟᱢ ᱠᱤᱪᱷᱩ ᱚᱞ ᱠᱟᱛᱮ ᱵᱟᱵᱚᱱ ᱫᱚᱦᱚᱭᱟ, ᱛᱟᱦᱚᱞᱮ ᱠᱷᱟᱱ ᱟᱵᱚᱣᱟᱜ ᱥᱟᱱᱟᱢᱟᱜ ᱜᱮ ᱟᱥᱛᱮ ᱟᱥᱛᱮ ᱟᱫ ᱪᱟᱵᱟᱜᱼᱟ᱾ ᱟᱵᱟᱨ ᱟᱵᱚᱣᱟᱜ ᱡᱟᱦᱟᱸ ᱠᱟᱛᱷᱟ ᱨᱮᱜᱮ ᱢᱮᱱᱟᱜ ᱡᱮ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ᱾ ᱟᱵᱚ ᱛᱚᱞ ᱫᱚᱦᱚ ᱵᱚᱱᱟᱭ ᱢᱮᱱᱛᱮ ᱫᱚ ᱟᱵᱚ ᱡᱩᱢᱤᱫ ᱮ ᱫᱚᱦᱚ ᱵᱚᱱᱟ᱾ ᱟᱫᱚ ᱱᱚᱜᱼᱚᱭ ᱡᱟᱦᱟᱸᱭ ᱯᱟᱹᱴᱷᱩᱣᱟᱹ ᱠᱚ ᱡᱟᱦᱟᱸᱭ ᱫᱚᱠᱚ ᱞᱟᱹᱭᱮᱫ ᱫᱚ ᱡᱮ ᱚᱞᱪᱤᱠᱤ ᱞᱤᱯᱤ ᱫᱚ ᱵᱟᱞᱮ ᱵᱟᱛᱟᱣᱟ ᱥᱮ ᱵᱟᱞᱮ ᱜᱨᱚᱦᱚᱱᱟ ᱥᱮ ᱵᱟᱞᱮ ᱞᱟᱹᱜᱩ ᱦᱚᱪᱚᱣᱟᱜᱼᱟ, ᱩᱱᱠᱩ ᱫᱚ ᱪᱮᱫᱟᱜ ᱠᱚ ᱞᱟᱹᱭᱮᱜᱼᱟ? ᱡᱮᱦᱮᱛᱩ ᱩᱱᱠᱩ ᱫᱚ ᱟᱵᱚ ᱥᱟᱱᱛᱟᱲ ᱥᱚᱢᱟᱡᱽ ᱥᱮ ᱟᱵᱚ ᱟᱹᱫᱤᱵᱟᱹᱥᱤ ᱥᱟᱱᱛᱟᱲ ᱫᱚ ᱵᱟᱝ ᱠᱟᱱᱟ ᱠᱚ, ᱱᱩᱠᱩ ᱫᱚ ᱮᱴᱟᱜ ᱫᱷᱚᱨᱚᱢ ᱨᱮᱠᱚ ᱩᱪᱟᱹᱲ ᱟᱠᱟᱱ ᱫᱚ᱾ ᱡᱟᱦᱟᱸᱭ ᱫᱚ ᱮᱴᱟᱜ ᱫᱷᱚᱨᱚᱢ ᱨᱮ ᱪᱟᱞᱟᱣ ᱟᱠᱟᱱ ᱫᱚᱭ, ᱩᱱᱤᱭᱟᱜ ᱡᱟᱱᱟᱢ ᱯᱟᱹᱨᱥᱤ ᱥᱟᱱᱛᱟᱲ ᱠᱟᱱ ᱨᱮᱦᱚᱸ ᱥᱮ ᱥᱟᱱᱛᱟᱲ ᱛᱮ ᱨᱚᱲ ᱠᱟᱱ ᱨᱮᱦᱚᱸᱭ, ᱩᱱᱤ ᱠᱤ ᱟᱢᱟᱜ ᱫᱷᱚᱨᱚᱢ ᱨᱮᱱᱟᱜ ᱥᱮ ᱟᱵᱚᱣᱟᱜ ᱡᱩᱢᱤᱫ ᱨᱮᱱᱟᱜ ᱮ ᱞᱟᱹᱭᱟ? ᱵᱟᱭ ᱞᱟᱹᱭᱟ᱾ ᱚᱱᱟ ᱛᱮᱜᱮ ᱛᱮᱦᱮᱧ ᱱᱩᱠᱩ ᱫᱚ ᱱᱚᱜᱼᱚᱭ ᱡᱟᱦᱟᱸ ᱟᱵᱚ ᱵᱚ ᱞᱟᱹᱭᱮᱫ ᱡᱮ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱱᱮ ᱱᱚᱣᱟ ᱚᱞᱪᱤᱠᱤ ᱞᱤᱯᱤ ᱫᱚ ᱟᱵᱚᱭ ᱡᱩᱢᱤᱫ ᱵᱚᱱᱟ᱾ ᱟᱨ ᱱᱚᱣᱟᱛᱮ ᱚᱞ ᱞᱮᱠᱷᱟᱱ ᱟᱵᱚ ᱥᱟᱱᱟᱢᱟᱜ ᱚᱞ ᱠᱟᱛᱮ ᱵᱚᱱ ᱫᱚᱦᱚ ᱫᱟᱲᱮᱭᱟᱜᱼᱟ᱾ ᱚᱱᱟ ᱛᱮᱜᱮ ᱯᱟᱞᱮᱱ ᱱᱩᱠᱩ ᱫᱚ ᱱᱚᱣᱟ ᱦᱚᱸ ᱵᱟᱠᱚ ᱪᱟᱹᱭᱮᱜᱼᱟ᱾